ᱡᱚᱦᱟᱨ, ᱤᱧ ᱜᱮ ᱡᱟᱜᱟᱱ, ᱟᱯᱮ ᱯᱮ ᱧᱮᱞᱟ ᱥᱟᱱᱛᱟᱞᱤ ᱥᱢᱟᱨᱴ ᱥᱟᱯᱳᱨᱴ ᱤᱭᱩᱴᱩᱵᱽ ᱪᱮᱱᱮᱞ᱾ ᱛᱚ ᱵᱟᱲᱟᱭ ᱜᱮᱭᱟᱵᱚᱱ ᱱᱤᱛᱚᱜ ᱠᱚᱱᱴᱨᱳᱵᱷᱟᱨᱥᱤ ᱨᱟᱠᱟᱵ ᱟᱠᱟᱱᱟ ᱥᱟᱱᱛᱟᱞᱤ ᱵᱨᱳ, ᱚᱱᱟ ᱥᱟᱶᱛᱮ ᱮᱠᱥ ᱮᱢᱯᱤ ᱡᱟᱦᱟᱸᱭ ᱞᱚᱠᱷᱢᱚᱱ ᱴᱩᱰᱩ, ᱩᱱᱤ ᱵᱷᱤᱛᱤᱨ ᱨᱮ ᱨᱟᱠᱟᱵ ᱟᱠᱟᱱᱟ᱾ ᱛᱚ ᱟᱹᱠᱤᱱ ᱵᱷᱤᱛᱤᱨ ᱨᱮ ᱡᱟᱦᱟᱸ ᱜᱮ ᱜᱷᱚᱴᱚᱱᱟ ᱜᱷᱟᱴᱟᱣ ᱟᱠᱟᱱ ᱥᱳᱥᱟᱞ ᱢᱤᱰᱤᱭᱟ ᱛᱷᱨᱩ ᱛᱮᱜᱮ ᱡᱟᱦᱟᱸ ᱵᱚᱱ ᱧᱟᱢ ᱟᱠᱟᱫ, ᱚᱱᱟ ᱥᱟᱶᱛᱮ ᱤᱧ ᱚᱸᱰᱮ ᱪᱟᱞᱟᱣ ᱠᱟᱛᱮ ᱟᱹᱠᱤᱱᱟᱜ ᱚᱱᱟ ᱤᱫᱤ ᱠᱟᱛᱮ ᱟᱹᱠᱤᱱᱟᱜ ᱪᱮᱫ ᱞᱟᱹᱭ ᱛᱮᱱᱟᱜ, ᱚᱱᱟ ᱟᱹᱠᱤᱱ ᱴᱷᱮᱱ ᱤᱱᱴᱟᱨᱵᱷᱤᱭᱩ ᱦᱟᱛᱟᱣ ᱤᱧ ᱪᱟᱞᱟᱣᱟ᱾ ᱡᱟᱭᱦᱳᱠ, ᱚᱱᱟ ᱤᱫᱤ ᱠᱟᱛᱮ ᱵᱟᱝ ᱫᱚ ᱥᱟᱱᱛᱟᱞᱤ ᱵᱨᱳ, ᱵᱟᱝ ᱫᱚ ᱞᱚᱠᱷᱢᱚᱱ ᱴᱩᱰᱩ, ᱪᱤᱞᱤ ᱦᱚᱸ ᱱᱚᱣᱟ ᱤᱫᱤ ᱠᱟᱛᱮ ᱤᱱᱴᱟᱨᱵᱷᱤᱭᱩ ᱜᱮ ᱵᱟᱹᱠᱤᱱ ᱮᱢ ᱞᱮᱜᱼᱟ᱾ ᱵᱟᱱᱟ ᱦᱚᱲ ᱥᱟᱞᱟᱜ ᱜᱤᱧ ᱧᱟᱯᱟᱢ ᱞᱮᱱᱟ, ᱠᱤᱱᱛᱩ ᱚᱸᱰᱮ ᱪᱟᱞᱟᱣ ᱠᱟᱛᱮ ᱚᱸᱰᱮᱱᱟᱜ ᱡᱟᱦᱟᱸ ᱮᱠᱥᱯᱤᱨᱤᱭᱮᱱᱥ, ᱚᱱᱟ ᱟᱯᱮ ᱥᱟᱞᱟᱜ ᱤᱧ ᱥᱮᱭᱟᱨ ᱧᱚᱜᱟ ᱠᱟᱹᱴᱤᱡ᱾ ᱪᱮᱫᱟᱜ ᱥᱮᱭᱟᱨ ᱱᱤᱦᱟᱹᱛᱤ ᱡᱟᱹᱨᱩᱨᱤ ᱠᱟᱱᱟ᱾ ᱦᱚᱭᱛᱚ ᱞᱚᱜᱚᱱ ᱫᱷᱟᱨᱟ ᱪᱟᱞᱟᱣ ᱞᱮᱱᱠᱷᱟᱱ ᱦᱚᱭᱛᱚ ᱯᱟᱞᱮ ᱚᱱᱟ ᱤᱫᱤ ᱠᱟᱛᱮ ᱪᱟᱨᱪᱟ ᱦᱩᱭ ᱠᱚᱜ ᱜᱮᱭᱟ ᱟᱹᱰᱤᱜᱟᱱ ᱦᱩᱱᱟᱹᱝ, ᱠᱤᱱᱛᱩ ᱴᱟᱭᱤᱢ ᱟᱹᱰᱤᱜᱟᱱ ᱯᱚᱞᱚᱢᱮᱱ ᱠᱷᱟᱹᱛᱤᱨ ᱯᱟᱞᱮ ᱱᱚᱣᱟ ᱨᱮᱱᱟᱜ ᱪᱮᱫ ᱟᱥᱚᱞ ᱢᱟᱱᱮ ᱠᱟᱨᱚᱱ ᱦᱩᱭ ᱫᱟᱲᱮᱭᱟᱜᱼᱟ, ᱚᱱᱟ ᱠᱚ ᱵᱟᱝ ᱥᱚᱫᱚᱨ ᱞᱮᱱᱟ᱾ ᱛᱚ ᱡᱟᱦᱟᱸ ᱵᱤ ᱦᱳ, ᱡᱟᱦᱟᱸ ᱢᱤᱫᱴᱟᱝ ᱜᱷᱚᱴᱚᱱᱟ ᱤᱫᱤ ᱠᱟᱛᱮ ᱟᱹᱠᱤᱱ ᱵᱷᱤᱛᱤᱨ ᱨᱮ ᱢᱤᱫᱴᱟᱝ ᱮᱯᱮᱨᱦᱮᱸᱰᱮ ᱢᱤᱫᱴᱟᱝ ᱨᱟᱠᱟᱵ ᱟᱠᱟᱱᱟ, ᱚᱱᱟ ᱢᱟ ᱡᱷᱚᱛᱚ ᱜᱮᱵᱚᱱ ᱵᱟᱲᱟᱭᱟ, ᱵᱟᱭᱤᱠ ᱯᱟᱨᱠᱤᱝ ᱤᱫᱤ ᱠᱟᱛᱮ᱾ ᱚᱱᱮ ᱡᱟᱦᱟᱸ ᱵᱷᱤᱰᱤᱭᱳ ᱯᱷᱩᱴᱮᱡᱽ ᱨᱮ ᱡᱟᱦᱟᱸ ᱱᱟᱦᱟᱜ ᱤᱧ ᱧᱮᱞ ᱦᱚᱪᱚ ᱠᱮᱫ ᱯᱮᱭᱟ, ᱚᱱᱮ ᱡᱚ ᱢᱮᱰᱤᱥᱤᱱ ᱫᱚᱠᱟᱱ, ᱚᱸᱰᱮ ᱜᱮ ᱫᱩᱲᱩᱵ ᱞᱮᱱ ᱛᱟᱦᱮᱱᱟᱭ, ᱧᱮᱞᱚᱜ ᱠᱟᱱᱟᱭ ᱡᱟᱦᱟᱸ ᱞᱮᱠᱟ ᱵᱷᱤᱰᱤᱭᱳ ᱨᱮ ᱞᱚᱠᱷᱢᱚᱱ ᱴᱩᱰᱩ, ᱴᱷᱤᱠ ᱚᱱᱟ ᱥᱩᱨ ᱨᱮᱜᱮ ᱵᱟᱭᱤᱠ ᱫᱚᱭ ᱯᱟᱨᱠᱤᱝ ᱞᱮᱜᱼᱟᱭ ᱥᱟᱱᱛᱟᱞᱤ ᱵᱨᱳ, ᱥᱟᱶᱛᱮ ᱦᱚᱭᱛᱚ ᱯᱟᱞᱮ ᱟᱡᱟᱜ ᱜᱟᱹᱰᱤ ᱦᱚᱸ ᱚᱸᱰᱮ ᱜᱮ ᱛᱟᱦᱮᱸ ᱠᱟᱱᱟ ᱞᱚᱠᱷᱢᱚᱱ ᱴᱩᱰᱩᱣᱟᱜ᱾ ᱛᱚ ᱵᱟᱭᱤᱠ ᱥᱟᱱᱛᱟᱞᱤ ᱵᱨᱳᱣᱟᱜ ᱴᱷᱮᱞᱟᱣ ᱵᱷᱤᱸᱫᱟᱹᱲ ᱠᱟᱛᱮ, ᱡᱟᱦᱳ ᱩᱱᱤ ᱤᱱᱟᱹ ᱯᱚᱨᱮ ᱚᱱᱟ ᱫᱚᱠᱟᱱ ᱨᱮ ᱫᱩᱲᱩᱵ ᱞᱮᱱᱟᱭ᱾ ᱛᱚ ᱤᱱᱟᱹ ᱯᱚᱨᱮ ᱟᱵᱚ ᱡᱟᱦᱟᱸᱭ ᱨᱳᱥᱴᱟᱨ ᱥᱟᱱᱛᱟᱞᱤ ᱵᱨᱳ, ᱩᱱᱤ ᱨᱟᱹᱜᱤ ᱟᱹᱲᱤᱥ ᱠᱟᱛᱮ ᱤᱱᱟᱹ ᱯᱚᱨᱮ ᱡᱟᱦᱟᱱᱟᱜ ᱩᱱᱠᱤᱱ ᱟᱹᱠᱤᱱ ᱵᱷᱤᱛᱤᱨ ᱨᱮ ᱡᱟᱦᱟᱸ ᱢᱳᱵᱟᱭᱤᱞ ᱠᱟᱛᱮ ᱩᱱᱤ ᱡᱟᱦᱟᱸ ᱵᱷᱤᱰᱤᱭᱳ ᱵᱷᱟᱭᱨᱟᱞ ᱟᱠᱟᱱᱟ, ᱚᱱᱟ ᱤᱫᱤ ᱠᱟᱛᱮ ᱟᱹᱠᱤᱱ ᱵᱷᱤᱛᱤᱨ ᱨᱮ ᱮᱯᱮᱨᱦᱮᱸᱰᱮ ᱢᱤᱫᱴᱟᱝ ᱛᱤᱸᱜᱩᱭᱮᱱᱟ᱾ ᱛᱚ ᱞᱚᱠᱷᱢᱚᱱ ᱴᱩᱰᱩ ᱦᱚᱸ ᱥᱟᱱᱛᱟᱞᱤ ᱵᱨᱳᱭ ᱴᱷᱤᱠᱟᱹᱭ ᱜᱮᱭᱟ, ᱥᱟᱱᱛᱟᱞᱤ ᱵᱨᱳ ᱦᱚᱸ ᱞᱚᱠᱷᱢᱚᱱ ᱴᱩᱰᱩᱭ ᱴᱷᱤᱠᱟᱹᱭ ᱜᱮᱭᱟ᱾ ᱪᱮᱫᱟᱜ ᱥᱮ ᱤᱱᱟᱹᱜᱮ ᱢᱤᱫᱴᱟᱝ ᱚᱱᱟ ᱮᱨᱤᱭᱟ ᱨᱮᱱᱟᱜ ᱢᱤᱫᱴᱟᱝ ᱦᱟᱴ ᱦᱚᱸ ᱠᱟᱱᱟ, ᱵᱟᱡᱟᱨ ᱦᱚᱸ ᱠᱟᱱᱟ, ᱥᱟᱨᱟ ᱜᱷᱟᱹᱲᱤᱡ ᱚᱸᱰᱮ ᱜᱮ ᱟᱠᱚᱣᱟᱜ ᱟᱰᱰᱟ ᱛᱟᱠᱚ᱾ ᱟᱨ ᱚᱸᱰᱮ ᱚᱱᱟ ᱥᱩᱨ ᱥᱩᱯᱩᱨ ᱨᱮᱜᱮ ᱥᱟᱱᱛᱟᱞᱤ ᱵᱨᱳᱣᱟᱜ ᱢᱟᱢᱚ ᱚᱲᱟᱜ ᱛᱟᱭ, ᱱᱚᱸᱰᱮ ᱜᱮ ᱦᱟᱨᱟ ᱵᱩᱨᱩ ᱟᱠᱟᱱᱟᱭ᱾ ᱡᱟᱨ ᱯᱷᱚᱞᱮ ᱵᱟᱱᱟ ᱦᱚᱲ ᱠᱤᱱ ᱪᱤᱱᱦᱟᱹᱯ ᱜᱮᱭᱟ᱾ ᱛᱚ ᱢᱮᱱ ᱡᱤᱱᱤᱥ ᱫᱚ ᱱᱚᱝᱠᱟ ᱠᱟᱱᱟ, ᱯᱷᱟᱥᱴ ᱡᱚᱠᱷᱚᱱᱤᱧ ᱥᱮᱴᱮᱨᱮᱱᱟ ᱚᱸᱰᱮ, ᱛᱚ ᱮᱠᱫᱚᱢ ᱡᱟᱦᱟᱸ ᱨᱮ ᱜᱷᱚᱴᱱᱟ ᱜᱷᱚᱴᱟᱣ ᱞᱮᱱᱟ, ᱚᱸᱰᱮ ᱜᱮ ᱚᱱᱟ ᱡᱟᱦᱟᱸ ᱥᱚᱯᱤᱝ ᱠᱚᱢᱯᱞᱮᱠᱥ, ᱚᱱᱟ ᱡᱟᱦᱟᱸ ᱢᱮᱰᱤᱥᱤᱱ ᱫᱚᱠᱟᱱ ᱢᱮᱱᱟᱜᱼᱟ, ᱚᱱᱟ ᱪᱮᱛᱟᱱ ᱨᱮᱜᱮ ᱡᱟᱦᱟᱸ ᱴᱩᱠᱩᱧ ᱟᱭᱩᱢᱟᱹᱱ ᱠᱮᱜᱼᱟ, ᱚᱱᱟ ᱪᱮᱛᱟᱱ ᱨᱮ ᱯᱟᱨᱴᱤ ᱚᱯᱷᱤᱥ ᱞᱮᱠᱟ ᱢᱤᱫᱴᱟᱝ ᱵᱮᱨᱮᱫ ᱟᱠᱟᱫᱼᱟᱭ ᱱᱩᱭ ᱟᱵᱚ ᱞᱚᱠᱷᱢᱚᱬ ᱴᱩᱰᱩ, ᱚᱸᱰᱮ ᱜᱮ ᱛᱟᱦᱮᱱᱟᱭ᱾ ᱛᱚ ᱡᱟᱦᱟᱸ ᱥᱯᱚᱴ ᱨᱮ ᱦᱩᱭ ᱞᱮᱱ ᱛᱟᱦᱮᱱ ᱟᱹᱠᱤᱱ ᱵᱷᱤᱛᱤᱨ ᱨᱮ ᱮᱯᱮᱨᱦᱮᱸᱰᱮ, ᱚᱸᱰᱮ ᱜᱮ ᱧᱟᱯᱟᱢ ᱦᱩᱭᱱᱟ᱾ ᱡᱚᱛᱷᱟᱨᱤᱛᱤ ᱪᱟᱞᱟᱣ ᱠᱟᱛᱮ ᱤᱧ ᱤᱧᱟᱹᱜ ᱯᱚᱨᱤᱪᱚᱭ ᱤᱧ ᱮᱢᱟᱫᱮᱭᱟ, ᱢᱮᱛᱟᱭ ᱠᱟᱹᱱᱟᱹᱧ, "ᱜᱚᱢᱠᱮ, ᱱᱚᱝᱠᱟ ᱟᱹᱞᱤᱧ ᱥᱳᱥᱟᱞ ᱢᱤᱰᱤᱭᱟ ᱨᱮ ᱞᱳᱠᱟᱞ ᱨᱮᱱᱟᱜ ᱡᱟᱦᱟᱸ ᱛᱤᱱᱟᱹᱝ ᱜᱮ ᱱᱤᱭᱩᱡᱽ ᱠᱚ ᱱᱟᱥᱮᱱᱟᱜ ᱞᱤᱧ ᱠᱚᱵᱷᱟᱨ ᱵᱟᱲᱟ ᱧᱚᱜᱮᱜᱼᱟ᱾ ᱛᱚ ᱟᱹᱵᱤᱱ ᱡᱟᱦᱟᱸ ᱥᱳᱥᱟᱞ ᱢᱤᱰᱤᱭᱟ ᱨᱮ ᱧᱮᱞᱚᱜ ᱠᱟᱱᱟ, ᱚᱱᱟ ᱤᱫᱤ ᱠᱟᱛᱮ ᱟᱹᱵᱤᱱᱟᱜ ᱵᱟᱨ ᱠᱟᱛᱷᱟ ᱵᱟᱭᱟᱱ ᱤᱫᱤ ᱞᱤᱧ ᱦᱮᱡ ᱟᱠᱟᱱᱟ, ᱛᱚ ᱡᱟᱦᱟᱱᱟᱜ ᱠᱚᱵᱤᱱ ᱢᱮᱱ ᱠᱷᱟᱱ?" ᱛᱚ ᱰᱟᱭᱨᱮᱠᱴᱞᱤ ᱢᱟᱱᱟ ᱠᱮᱜᱼᱟ, "ᱚᱱᱟ ᱵᱤᱥᱚᱭ ᱛᱮᱫᱚ ᱤᱧ ᱫᱚ ᱪᱮᱫ ᱦᱚᱸ ᱵᱟᱹᱧ ᱨᱚᱲᱟ, ᱟᱢ ᱮᱴᱟᱜ ᱵᱤᱥᱚᱭ ᱛᱮ ᱡᱟᱦᱟᱱᱟᱜ ᱛᱮ ᱠᱩᱞᱤᱧ ᱢᱮ, ᱮᱱᱠᱷᱟᱱᱤᱧ ᱨᱚᱲᱟ᱾" ᱟᱪᱪᱷᱟ, ᱡᱟᱦᱟᱸ ᱢᱩᱫᱽᱫᱟ ᱪᱟᱞᱟᱜ ᱠᱟᱱᱟ ᱚᱱᱟ ᱵᱤᱥᱚᱭ ᱛᱮᱜᱮ ᱥᱮᱢ ᱨᱚᱯᱚᱲᱟ, ᱮᱴᱟᱜ ᱢᱩᱫᱽᱫᱟ ᱫᱚ ᱱᱟᱦᱟᱜ ᱪᱮᱫ ᱞᱮᱠᱟᱨᱮ ᱚᱸᱰᱮ ᱦᱤᱡᱩᱜᱼᱟ? ᱛᱚ ᱤᱪᱪᱷᱟᱹ ᱞᱮᱠᱷᱟᱱᱤᱧ ᱤᱧ ᱚᱱᱟ ᱯᱷᱩᱴᱮᱡᱽ ᱠᱚᱧ ᱨᱟᱠᱟᱵ ᱫᱟᱲᱮᱭᱟᱜᱼᱟ ᱦᱩᱱᱟᱹᱝ, ᱠᱤᱱᱛᱩ ᱚᱱᱟ ᱤᱧ ᱚᱱᱠᱟ ᱵᱟᱹᱧ ᱠᱟᱹᱢᱤ ᱞᱮᱜᱼᱟ᱾ ᱤᱧ ᱴᱷᱤᱠ ᱜᱮᱭᱟ, ᱪᱚᱞᱚ, ᱵᱟᱝ ᱮᱢ ᱥᱟᱱᱟᱭᱮ ᱠᱟᱱ ᱠᱷᱟᱱ ᱫᱚ ᱵᱟᱝᱟ, ᱪᱚᱞᱚ᱾ ᱮᱨᱯᱚᱨᱮ ᱪᱟᱞᱟᱣ ᱦᱩᱭᱱᱟ ᱥᱟᱱᱛᱟᱞᱤ ᱵᱨᱳ ᱡᱟᱦᱟᱸ ᱨᱮ ᱛᱟᱦᱮᱱᱟ ᱟᱡ ᱢᱟᱢᱟ ᱛᱟᱠᱚ ᱚᱲᱟᱜ, ᱚᱸᱰᱮ ᱪᱟᱞᱟᱣ ᱦᱩᱭᱱᱟ᱾ ᱩᱱᱤᱭᱟᱜ ᱚᱸᱰᱮ ᱚᱲᱟᱜ ᱜᱮᱴ ᱠᱷᱚᱱ ᱮᱱᱴᱨᱤ ᱦᱩᱭ ᱠᱟᱱᱟ, ᱡᱟᱥᱴ ᱮᱱᱴᱨᱤ ᱦᱩᱭ ᱠᱟᱱᱟ᱾ ᱤᱱᱟᱹ ᱯᱚᱨᱮ ᱟᱠᱚ ᱟᱡ ᱵᱟᱵᱟ ᱟᱡ ᱟᱭᱳ ᱦᱚᱸ ᱟᱠᱚ ᱚᱲᱟᱜ ᱠᱷᱚᱱ ᱠᱤᱱ ᱦᱮᱡ ᱟᱠᱟᱱᱟ, ᱥᱟᱶᱛᱮ ᱟᱠᱚ ᱢᱟᱢᱚ ᱚᱲᱟᱜ ᱨᱮᱱ ᱡᱟᱦᱟᱸ ᱛᱤᱱᱟᱹᱜ ᱦᱚᱲ ᱩᱱᱠᱩ ᱢᱮᱱᱟᱜ ᱠᱚᱣᱟ, ᱫᱩᱲᱩᱵ ᱟᱠᱟᱱᱟ ᱠᱚ, ᱜᱟᱞᱢᱟᱨᱟᱣ ᱠᱟᱱ ᱛᱟᱦᱮᱱ ᱠᱚ, ᱡᱟᱭᱦᱳᱠ ᱡᱟᱦᱟᱱᱟᱜ ᱜᱮ᱾ ᱟᱨ ᱨᱟᱜᱮᱫ ᱛᱟᱦᱮᱱ ᱠᱚ, ᱥᱮᱱ ᱧᱟᱢ ᱠᱮᱫ ᱠᱚᱣᱟᱞᱤᱧ᱾ ᱦᱚᱭᱛᱳ ᱯᱟᱨᱞᱮ ᱟᱹᱰᱤ ᱡᱳᱨ ᱯᱨᱮᱥᱟᱨ ᱨᱮ ᱢᱮᱱᱟᱭᱟ, ᱚᱱᱟᱛᱮ ᱥᱟᱱᱛᱟᱞᱤ ᱵᱨᱳ ᱦᱚᱸᱭ ᱢᱟᱱᱟ ᱠᱮᱜᱼᱟ ᱡᱮ ᱱᱚᱣᱟ ᱵᱤᱥᱚᱭ ᱛᱮᱫᱚ ᱱᱟᱦᱟᱜ ᱵᱟᱹᱧ ᱨᱚᱯᱚᱲᱟ᱾ ᱡᱩᱫᱤ ᱡᱟᱦᱟᱱᱟᱜ ᱚᱱᱠᱟ ᱤᱭᱟᱹ ᱠᱟᱱ ᱱᱟᱦᱟᱜ, ᱤᱧᱟᱹᱜ ᱚᱯᱷᱤᱥᱤᱭᱟᱞ ᱪᱮᱱᱮᱞ ᱨᱮ ᱧᱟᱢᱚᱜᱼᱟ᱾ ᱚᱯᱷᱤᱥᱤᱭᱟᱞ ᱤᱧ ᱦᱚᱸᱛᱚᱧ ᱠᱟᱹᱢᱤ ᱠᱟᱱ ᱜᱮᱭᱟ, ᱥᱳᱥᱟᱞ ᱢᱤᱰᱤᱭᱟ ᱨᱮ ᱢᱤᱱᱟᱹᱧᱟ᱾ ᱟᱨ ᱵᱟᱝᱠᱷᱟᱱ ᱫᱚ ᱱᱟᱦᱟᱜ ᱤᱧ ᱱᱟᱦᱟᱜ ᱱᱚᱢᱵᱚᱨ ᱠᱚ ᱢᱮᱱᱟᱜ ᱜᱮᱭᱟ, ᱛᱟᱭᱚᱢ ᱛᱮ ᱯᱷᱳᱱ ᱠᱟᱛᱮᱧ ᱦᱚᱦᱚ ᱟᱢᱟ᱾ ᱱᱚᱜᱼᱚ ᱱᱚᱣᱟ ᱦᱩᱭᱩᱜ ᱠᱟᱱᱟ ᱵᱮᱯᱟᱨ᱾ ᱛᱚ ᱴᱷᱤᱠ ᱜᱮᱭᱟ, ᱪᱚᱞᱚ, ᱩᱱᱤ ᱦᱚᱸ ᱡᱮᱦᱮᱛᱩ ᱵᱟᱭ ᱮᱢ ᱞᱮᱜᱼᱟ, ᱟᱨ ᱡᱮᱦᱮᱛᱩ ᱯᱨᱮᱥᱟᱨ ᱨᱮ ᱢᱮᱱᱟᱭᱟ, ᱤᱧ ᱦᱚᱸ ᱟᱫᱚ ᱚᱱᱠᱟ ᱪᱮᱫ ᱦᱚᱸ ᱡᱳᱨ ᱠᱟᱛᱷᱟ ᱵᱟᱹᱧ ᱢᱮᱛᱟ ᱫᱮᱭᱟ᱾ ᱪᱚᱞᱚ, ᱦᱮᱡ ᱮᱱᱟᱞᱤᱧ᱾ ᱟᱨ ᱡᱟᱦᱟᱸᱭᱤᱧ ᱤᱫᱤ ᱞᱮᱫᱮᱭᱟ ᱠᱮᱢᱮᱨᱟ ᱥᱟᱵ ᱵᱟᱠᱷᱨᱟ, ᱛᱚ ᱩᱱᱤ ᱱᱟᱣᱟ ᱜᱮᱭᱟᱭ, ᱛᱤᱥ ᱦᱚᱸ ᱱᱚᱝᱠᱟ ᱥᱯᱚᱴ ᱨᱮ ᱥᱮᱱ ᱠᱟᱛᱮ ᱨᱤᱯᱳᱨᱴᱤᱝ ᱨᱮ ᱵᱟᱹᱧ ᱤᱫᱤ ᱵᱟᱲᱟ ᱟᱠᱟᱫᱮᱭᱟ᱾ ᱛᱚ ᱯᱷᱟᱸᱠᱟᱧ ᱧᱟᱢ ᱠᱮᱫ ᱛᱮ ᱩᱱᱤᱧ ᱥᱟᱵ ᱛᱟᱨᱟ ᱞᱮᱫᱮᱭᱟ᱾ ᱛᱚ ᱡᱟᱦᱟᱸ ᱵᱤ ᱦᱳ, ᱫᱚᱦᱲᱟ ᱞᱤᱧ ᱪᱟᱞᱟᱣᱱᱟ ᱚᱱᱟ ᱥᱯᱚᱴ, ᱡᱮᱦᱮᱛᱩ ᱚᱠᱚᱭ ᱦᱚᱸ ᱵᱟᱹᱠᱤᱱ ᱨᱮᱵᱮᱱ ᱠᱟᱱᱟ, ᱡᱟᱦᱟᱸ ᱥᱯᱚᱴ ᱨᱮ ᱜᱷᱚᱴᱚᱱᱟ ᱜᱷᱚᱴᱟᱣ ᱞᱮᱱᱟ, ᱚᱸᱰᱮ ᱧᱮᱞ ᱦᱩᱭᱩᱜ ᱠᱟᱱᱟ ᱡᱮ ᱛᱟᱦᱞᱮ ᱱᱚᱣᱟ ᱥᱯᱚᱴ ᱨᱮ, ᱱᱚᱣᱟ ᱮᱨᱤᱭᱟ ᱨᱮ ᱡᱟᱦᱟᱸ ᱛᱤᱱᱟᱹᱜ ᱦᱚᱲ ᱢᱮᱱᱟᱜ ᱠᱚᱣᱟ, ᱫᱚᱠᱟᱱ ᱠᱚ ᱢᱮᱱᱟᱜᱼᱟ, ᱛᱚ ᱩᱱᱠᱩ ᱴᱷᱮᱱ ᱠᱷᱚᱱ ᱵᱟᱰᱟᱭ ᱦᱩᱭᱩᱜᱼᱟ ᱮᱠᱪᱩᱭᱮᱞᱤ ᱪᱮᱫ ᱜᱷᱚᱴᱚᱱᱟ ᱜᱷᱚᱴᱟᱣ ᱞᱮᱱ ᱛᱟᱦᱮᱸᱫ, ᱚᱱᱟ ᱵᱟᱨᱮᱛᱮ᱾ ᱛᱚ ᱡᱚᱛᱷᱟᱨᱤᱛᱤ ᱚᱱᱟ ᱯᱷᱩᱴᱮᱡᱽ ᱞᱤᱧ ᱤᱫᱤᱭᱮᱫᱼᱟ᱾ ᱤᱱᱟᱹ ᱯᱚᱨᱮ ᱯᱷᱩᱴᱮᱡᱽ ᱯᱩᱨᱟᱹ ᱮᱠᱫᱚᱢ ᱞᱟᱥᱴ ᱢᱩᱦᱩᱨᱛᱚ ᱨᱮ ᱵᱟᱰᱟᱭ ᱠᱮᱜᱼᱟᱭ ᱪᱮᱛᱟᱱ ᱨᱮ ᱛᱟᱦᱮᱸ ᱠᱟᱱᱟ ᱯᱟᱨᱴᱤ ᱚᱯᱷᱤᱥ ᱨᱮ ᱮᱢᱯᱤ ᱜᱚᱢᱠᱮ, ᱮᱠᱥ ᱮᱢᱯᱤ ᱜᱚᱢᱠᱮ᱾ ᱛᱚ ᱦᱚᱦᱚᱣᱟᱫ ᱞᱤᱧᱟᱭ, "ᱵᱟᱹᱵᱩ, ᱪᱮᱛᱟᱱ ᱥᱮᱱ ᱦᱤᱡᱩᱜ ᱵᱤᱱ᱾" ᱛᱚ ᱴᱷᱤᱠ ᱜᱮᱭᱟ, ᱤᱱᱟᱹ ᱦᱟᱹᱵᱤᱡ ᱢᱟ ᱱᱟᱦᱟᱜ ᱯᱮ ᱧᱮᱞ ᱟᱠᱟᱫᱼᱟ, ᱵᱷᱤᱰᱤᱭᱳ ᱟᱯᱞᱳᱰ ᱟᱠᱟᱱ ᱜᱮᱭᱟ ᱱᱤᱭᱟᱹ ᱢᱟᱲᱟᱝ᱾ ᱵᱟᱯᱮ ᱧᱮᱞ ᱟᱠᱟᱫ ᱠᱷᱟᱱ ᱫᱚ ᱱᱟᱦᱟᱜ ᱧᱮᱞ ᱯᱮ ᱪᱮᱱᱮᱞ ᱨᱮ ᱵᱚᱞᱚ ᱠᱟᱛᱮ᱾ ᱤᱱᱟᱹ ᱯᱚᱨᱮ ᱚᱸᱰᱮ ᱯᱟᱨᱴᱤ ᱚᱯᱷᱤᱥ ᱦᱚᱦᱚᱣᱟᱫ ᱞᱤᱧᱟ ᱡᱚᱠᱷᱚᱱ, ᱪᱟᱞᱟᱜ ᱠᱟᱱᱟᱞᱤᱧ, ᱟᱡ ᱡᱟᱦᱟᱸ ᱨᱮ ᱛᱟᱦᱮᱱᱟᱭ᱾ ᱛᱚ ᱠᱮᱢᱨᱟ ᱫᱚ ᱱᱟᱦᱟᱜ ᱚᱱ ᱠᱟᱛᱮ ᱜᱮᱞᱤᱧ ᱪᱟᱞᱟᱣ ᱠᱟᱱᱟ᱾ ᱟᱫᱚ ᱡᱚᱛᱷᱟᱨᱤᱛᱤ ᱪᱟᱞᱟᱣ ᱦᱩᱭᱮᱱ ᱠᱷᱟᱱ ᱢᱤᱫᱴᱟᱝ, ᱢᱟᱱᱮ ᱮᱱᱛᱷᱮᱱ ᱡᱟᱦᱟᱸ ᱞᱮᱠᱟ ᱢᱤᱫᱴᱟᱝ ᱫᱟᱵᱟᱝ ᱴᱟᱭᱤᱯ ᱢᱤᱫᱴᱟᱝ ᱚᱱᱠᱟ ᱵᱤᱦᱮᱵᱽ ᱨᱮᱱᱟᱜ ᱮ ᱪᱮᱥᱴᱟ ᱠᱮᱜᱼᱟ᱾ ᱛᱚ ᱟᱹᱞᱤᱧ ᱫᱚ ᱥᱤᱢᱯᱩᱞ ᱜᱮ, ᱱᱚᱨᱢᱟᱞ ᱜᱮ ᱢᱮᱱᱟᱜ ᱞᱤᱧᱟ, ᱱᱚᱨᱢᱟᱞ ᱜᱮᱞᱤᱧ ᱠᱟᱛᱷᱟ ᱵᱟᱛᱨᱟᱜ ᱠᱟᱱᱟ, ᱨᱮᱠᱚᱨᱰᱤᱝ ᱫᱚ ᱪᱟᱹᱞᱩ ᱟᱠᱟᱱ ᱜᱮᱭᱟ᱾ ᱟᱨ ᱟᱡ ᱦᱚᱸ ᱵᱟᱰᱟᱭ ᱜᱮᱭᱟ ᱨᱮᱠᱚᱨᱰᱤᱝ ᱪᱟᱹᱞᱩ ᱟᱠᱟᱱᱟ, ᱚᱱᱟ ᱦᱤᱥᱟᱹᱵ ᱛᱮ ᱟᱡ ᱦᱚᱸ ᱞᱤᱢᱤᱴ ᱨᱮ ᱛᱟᱦᱮᱸ ᱠᱟᱛᱮ ᱜᱮ ᱠᱟᱛᱷᱟᱭ ᱨᱚᱲᱮᱜᱼᱟ᱾ ᱠᱤᱱᱛᱩ ᱯᱷᱳᱨᱥ ᱠᱟᱛᱮ ᱢᱤᱫᱴᱟᱝ ᱠᱟᱛᱷᱟ ᱞᱟᱹᱭ ᱨᱮᱱᱟᱜ ᱮ ᱪᱮᱥᱴᱟᱭᱮᱜᱼᱟ, ᱟᱹᱞᱤᱧ ᱫᱟᱵᱟᱣ ᱨᱮᱱᱟᱜ, ᱡᱟᱛᱮ ᱱᱚᱣᱟ ᱟᱞᱚᱞᱤᱧ ᱠᱟᱵᱷᱟᱨ ᱢᱟ, ᱱᱚᱣᱟ ᱞᱤᱧ ᱯᱟᱵᱽᱞᱤᱠ ᱥᱟᱢᱟᱝ ᱨᱮ ᱟᱞᱚᱞᱤᱧ ᱟᱹᱜᱩᱭ ᱢᱟ, ᱱᱚᱣᱟ ᱵᱟᱨᱮᱛᱮ ᱵᱷᱤᱰᱤᱭᱳ ᱟᱞᱚᱞᱤᱧ ᱵᱮᱱᱟᱣ ᱫᱟᱲᱮᱭᱟᱜ ᱢᱟ᱾ ᱛᱚ ᱢᱮᱛᱟᱹᱧ ᱠᱟᱱᱟᱭ, "ᱵᱟᱹᱵᱩ, ᱚᱠᱟ ᱠᱷᱚᱱ ᱵᱤᱱ ᱦᱮᱡ ᱟᱠᱟᱱᱟ?" ᱢᱮᱛᱟᱭ ᱠᱟᱹᱱᱟᱹᱧ, "ᱱᱚᱝᱠᱟ ᱱᱚᱝᱠᱟ ᱵᱮᱯᱟᱨ᱾" ᱟᱫᱚᱭ ᱞᱟᱹᱭᱟ, "ᱦᱳᱭ, ᱤᱧ ᱢᱟ ᱵᱟᱹᱧ ᱪᱤᱱᱦᱟᱹᱣ ᱟᱠᱟᱫ ᱵᱤᱱᱟ, ᱮᱱᱠᱷᱟᱱ ᱡᱤᱱᱤᱥᱴᱟ ᱪᱤᱱᱦᱟᱹᱯ ᱪᱤᱯᱱᱟᱹᱯ ᱫᱚᱨᱠᱟᱨ᱾" ᱟᱫᱚᱧ ᱢᱮᱛᱟᱭ ᱠᱟᱱᱟ, "ᱦᱳ, ᱴᱷᱤᱠ ᱜᱮᱭᱟ, ᱯᱚᱨᱤᱪᱚᱭ ᱢᱟ ᱦᱮᱡ ᱥᱚᱸᱜᱮ ᱟᱹᱞᱤᱧ ᱱᱟᱦᱟᱜ ᱞᱤᱧ ᱮᱢ ᱟᱠᱟᱫ ᱵᱤᱱ ᱫᱚ, ᱚᱥᱩᱵᱤᱫᱷᱟ ᱪᱮᱫ ᱢᱮᱱᱟᱜᱼᱟ?" ᱟᱫᱚᱧ ᱢᱮᱛᱟᱭ ᱠᱟᱱᱟ, "ᱴᱷᱤᱠ ᱜᱮᱭᱟ, ᱡᱩᱫᱤ ᱟᱹᱵᱤᱱ ᱚᱱᱠᱟ ᱢᱤᱫᱴᱟᱝ ᱫᱷᱟᱢᱠᱟᱣ ᱞᱮᱠᱟ ᱠᱟᱛᱷᱟ ᱫᱚ ᱟᱞᱚᱵᱤᱱ ᱢᱮᱛᱟᱞᱤᱧᱟ, ᱱᱚᱣᱟ ᱫᱚ ᱤᱧᱟᱹᱜ ᱨᱟᱭᱤᱴᱥ ᱠᱟᱱᱟ, ᱤᱧ ᱢᱤᱫᱴᱟᱝ ᱜᱷᱚᱴᱚᱱᱟ ᱤᱫᱤ ᱠᱟᱛᱮ ᱚᱱᱟ ᱨᱮᱱᱟᱜ ᱥᱟᱹᱨᱤ ᱥᱮ ᱠᱷᱟᱹᱞᱤ ᱚᱱᱟ ᱤᱫᱤ ᱠᱟᱛᱮ ᱟᱹᱵᱤᱱ ᱡᱮᱦᱮᱛᱩ ᱵᱟᱹᱵᱤᱱ ᱞᱟᱹᱭᱟ, ᱚᱱᱟ ᱤᱫᱤ ᱠᱟᱛᱮ ᱥᱟᱹᱨᱤ ᱥᱮ ᱠᱷᱟᱹᱞᱤ ᱛᱤᱱᱟᱹᱝ, ᱚᱱᱟ ᱯᱟᱵᱽᱞᱤᱠ ᱵᱟᱲᱟᱭ ᱦᱚᱪᱚ ᱫᱚᱨᱠᱟᱨ ᱠᱟᱱᱟ, ᱟᱹᱵᱤᱱ ᱦᱚᱸ ᱢᱤᱫᱴᱟᱝ ᱨᱮᱯᱩᱴᱮᱰ ᱯᱟᱨᱥᱚᱱ ᱠᱟᱱᱟᱵᱤᱱ᱾" ᱛᱚ ᱢᱚᱴᱟᱢᱩᱴᱤ ᱠᱟᱛᱷᱟ ᱵᱟᱛᱨᱟ ᱡᱟᱦᱟᱸ ᱛᱤᱱᱟᱹᱝ ᱞᱟᱹᱭ ᱦᱩᱭᱱᱟ, ᱵᱩᱡᱷᱟᱹᱣ ᱨᱮᱱᱟᱜ ᱪᱮᱥᱴᱟ ᱦᱩᱭᱩᱜ ᱠᱟᱱᱟ᱾ ᱤᱱᱟᱹ ᱯᱚᱨᱮ ᱟᱡ ᱯᱷᱳᱱᱟᱫ ᱠᱚᱣᱟᱭ ᱯᱟᱨᱴᱤ ᱨᱤᱱ ᱠᱟᱨᱭᱟᱠᱟᱨᱛᱟ ᱠᱚ, ᱤᱱᱟᱹ ᱥᱟᱶᱛᱮ ᱢᱤᱫᱴᱟᱝ ᱯᱨᱤᱱᱴ ᱢᱤᱰᱤᱭᱟ ᱠᱚᱲᱟ ᱦᱚᱸᱭ ᱦᱮᱡ ᱮᱱᱟ᱾ ᱛᱚ ᱡᱚᱛᱷᱟᱨᱤᱛᱤ ᱟᱫᱚ ᱮᱢᱯᱤ ᱜᱚᱢᱠᱮ ᱤᱧᱟᱹᱜ ᱞᱟᱹᱭᱟᱭ, ᱟᱢᱟᱜ ᱯᱚᱨᱤᱪᱚᱭ ᱠᱚ ᱮᱢ ᱢᱮ ᱫᱮ, ᱟᱭ ᱠᱟᱨᱰ ᱠᱚ ᱡᱚᱛᱷᱟᱨᱤᱛᱤᱧ ᱫᱮᱠᱷᱟᱣ ᱟᱫᱮᱭᱟ᱾ ᱟᱫᱚᱭ ᱢᱮᱱᱮᱫᱼᱟ, ᱴᱷᱤᱠ ᱜᱮᱭᱟ, ᱟᱢ ᱱᱚᱣᱟ ᱮᱜᱮᱱᱥᱴ ᱨᱮ ᱡᱩᱫᱤ ᱵᱷᱤᱰᱤᱭᱳ ᱠᱚ ᱱᱟᱢ ᱵᱮᱱᱟᱣᱟ, ᱮᱱᱠᱷᱟᱱ ᱞᱤᱜᱟᱞ ᱮᱠᱥᱮᱱ ᱤᱧ ᱤᱫᱤᱭᱟ᱾ ᱢᱮᱛᱟᱭ ᱠᱟᱹᱱᱟᱹᱧ, ᱦᱚᱸ, ᱮᱠᱥᱮᱱ ᱮᱢ ᱤᱫᱤ ᱫᱟᱲᱮᱭᱟᱜᱼᱟ, ᱚᱱᱟ ᱱᱤᱭᱮ ᱫᱚ ᱤᱧᱟᱹᱜ ᱵᱚᱛᱚᱨ ᱨᱮᱱᱟᱜ ᱫᱚ ᱪᱮᱫ ᱦᱚᱸ ᱵᱟᱝ ᱠᱟᱱᱟ, ᱱᱚᱣᱟ ᱤᱧᱟᱹᱜ ᱨᱟᱭᱤᱴᱥ ᱠᱟᱱᱟ᱾ ᱫᱤᱥᱚᱢ ᱫᱚ ᱚᱠᱚᱭ ᱱᱮᱛᱟ ᱦᱟᱜ ᱤᱭᱟᱹ ᱛᱮᱫᱚ ᱱᱟᱦᱟᱜ, ᱠᱟᱛᱷᱟ ᱛᱮᱫᱚ ᱱᱟᱦᱟᱜ ᱵᱟᱝ ᱪᱟᱞᱟᱜ ᱠᱟᱱᱟ᱾ ᱟᱢ ᱦᱚᱭᱛᱳ ᱠᱤᱪᱷᱩ ᱜᱷᱟᱹᱲᱤᱡ ᱮᱢ ᱯᱨᱮᱥᱟᱱᱤᱭᱮᱧᱟ, ᱠᱤᱱᱛᱩ ᱚᱱᱟ ᱨᱮᱱᱟᱜ ᱵᱤᱪᱟᱹᱨ ᱫᱚ ᱥᱚᱝᱵᱤᱫᱷᱟᱱ ᱛᱟᱞᱟ ᱛᱮᱜᱮ ᱦᱩᱭᱩᱜᱼᱟ᱾ ᱮᱵᱚᱝ ᱦᱚᱭᱛᱳ 8 ᱫᱤᱱ, 10 ᱫᱤᱱ, 15 ᱫᱤᱱ ᱦᱚᱭᱛᱳᱢ ᱦᱮᱨᱮᱥᱢᱮᱱᱴ ᱫᱟᱲᱮᱭᱟᱹᱧᱟ ᱯᱩᱞᱤᱥ ᱫᱣᱟᱨᱟ, ᱡᱮᱦᱮᱛᱩ ᱟᱢᱟᱜ ᱥᱛᱷᱟᱱᱤᱭᱚ ᱮᱞᱟᱠᱟ ᱠᱟᱱᱟ, ᱟᱢᱨᱤᱱ ᱦᱚᱲ ᱢᱮᱱᱟᱜ ᱠᱚᱣᱟ, ᱠᱤ ᱛᱷᱟᱱᱟ ᱯᱩᱞᱤᱥ ᱢᱤᱫᱴᱟᱝ ᱫᱟᱣᱟ ᱮᱢ ᱠᱟᱛᱮ ᱦᱚᱭᱛᱳᱢ ᱠᱚᱨᱟᱣ ᱫᱟᱲᱮᱭᱟᱜᱼᱟ, ᱠᱤᱱᱛᱩ ᱚᱱᱟ ᱫᱚ ᱞᱚᱝᱡᱤᱵᱷᱤᱴᱤ ᱫᱚ ᱵᱟᱝ ᱠᱟᱱᱟ᱾ ᱛᱚ ᱡᱚᱛᱷᱟᱨᱤᱛᱤ ᱡᱟᱦᱟᱸᱭ ᱜᱤᱫᱽᱨᱟᱹᱧ ᱤᱫᱤ ᱞᱮᱫᱮᱭᱟ, ᱩᱱᱤ ᱠᱤᱱᱛᱩ ᱵᱷᱤᱰᱤᱭᱳ ᱨᱮᱠᱚᱨᱰᱤᱝ ᱦᱚᱸᱭ ᱵᱚᱨᱚᱭᱮᱱᱟ᱾ ᱤᱱᱟᱹ ᱯᱚᱨᱮ ᱢᱮᱛᱟᱭ ᱠᱟᱹᱱᱟᱹᱧ, ᱮᱠᱫᱚᱢ ᱟᱞᱚᱢ ᱵᱚᱛᱚᱨᱚᱜᱼᱟ, ᱤᱧ ᱛᱚ ᱢᱤᱱᱟᱹᱧᱟ, ᱤᱧ ᱟᱹᱜᱩ ᱟᱠᱟᱫ ᱢᱮᱭᱟ ᱫᱟᱭᱤᱛᱛᱚ ᱠᱟᱛᱮ, ᱱᱚᱸᱰᱮ ᱠᱷᱚᱱ ᱚᱰᱚᱠᱚᱜ ᱨᱮᱱᱟᱜ ᱫᱟᱭᱤᱛᱛᱚ ᱦᱚᱸ ᱤᱧᱟᱹᱜ ᱠᱟᱱᱟ᱾ ᱟᱨ ᱡᱮᱦᱮᱛᱩ ᱩᱱᱠᱩ ᱵᱟᱲᱟᱭ ᱜᱮᱭᱟᱵᱚᱱ, ᱟᱵᱚ ᱥᱟᱱᱛᱟᱲ ᱜᱤᱫᱽᱨᱟᱹ ᱢᱟ ᱱᱟᱦᱟᱜ ᱩᱱᱟᱹᱝ ᱱᱚᱣᱟ ᱠᱚ ᱵᱟᱨᱮᱛᱮ ᱩᱱᱟᱹᱝ ᱱᱚᱞᱮᱡᱽ ᱵᱟᱝ ᱛᱟᱦᱮᱱ ᱛᱟᱠᱚᱣᱟ᱾ ᱟᱨ ᱢᱤᱫᱴᱟᱝ ᱠᱷᱩᱵ ᱮᱠᱴᱟ ᱚᱱᱠᱟᱱ ᱩᱱᱟᱹᱝ ᱮᱰᱩᱠᱮᱴᱮᱰ ᱜᱤᱫᱽᱨᱟᱹ ᱦᱚᱸᱭ ᱵᱟᱝ ᱠᱟᱱᱟ᱾ ᱛᱚ ᱡᱟᱦᱟᱸ ᱵᱷᱤ ᱦᱳᱠ, ᱯᱷᱟᱥᱴ ᱴᱟᱭᱤᱢ ᱤᱧ ᱤᱫᱤ ᱠᱟᱫᱮᱭᱟ ᱟᱨ ᱯᱷᱟᱥᱴ ᱴᱟᱭᱤᱢ ᱱᱚᱣᱟ ᱡᱤᱱᱤᱥ ᱟᱹᱞᱤᱧ ᱥᱟᱞᱟᱜ ᱦᱩᱭᱩᱜ ᱠᱟᱱᱟ᱾ ᱛᱚ ᱩᱱᱤ ᱡᱚᱛᱷᱟᱨᱤᱛᱤ ᱜᱷᱟᱵᱽᱨᱟᱣ ᱮᱱᱟᱭ, ᱮᱱ ᱨᱮᱦᱚᱸ ᱠᱤᱱᱛᱩ ᱨᱮᱠᱚᱨᱰᱤᱝ ᱫᱚ ᱪᱟᱹᱞᱩ ᱠᱮᱜᱼᱟᱭ᱾ ᱢᱮᱛᱟᱭ ᱠᱟᱹᱱᱟᱹᱧ, ᱤᱧ ᱟᱹᱜᱩ ᱟᱠᱟᱫ ᱢᱤᱭᱟᱹᱧ ᱢᱟᱱᱮ ᱤᱧᱟᱹᱜ ᱫᱟᱭᱤᱛᱛᱚ ᱠᱟᱱᱟ᱾ ᱛᱚ ᱡᱚᱛᱷᱟᱨᱤᱛᱤ ᱚᱱ ᱨᱮᱠᱚᱨᱰᱤᱝ ᱜᱮᱞᱤᱧ ᱨᱚᱯᱚᱲ ᱠᱟᱱᱟ᱾ ᱟᱫᱚᱭ ᱞᱟᱹᱭᱟ, ᱴᱷᱤᱠ ᱜᱮᱭᱟ, ᱛᱷᱟᱱᱟ ᱨᱤᱱᱤᱡ ᱟᱭ.ᱟᱭ.ᱥᱤ ᱤᱧ ᱯᱷᱳᱱᱟᱭ ᱠᱟᱱᱟ, ᱟᱹᱵᱤᱱ ᱡᱟᱸᱪ ᱯᱟᱲᱛᱟᱞ ᱦᱩᱭᱩᱜᱼᱟ᱾ ᱪᱮᱫᱟᱜ ᱥᱮ ᱱᱮᱛᱟᱨ ᱢᱟ ᱵᱤᱵᱷᱤᱱᱱᱚ ᱨᱚᱠᱚᱢ ᱦᱚᱲ ᱦᱮᱡ ᱠᱟᱛᱮ ᱱᱟᱱᱟ ᱨᱚᱠᱚᱢ ᱡᱤᱱᱤᱥ ᱦᱩᱭᱩᱜ ᱠᱟᱱᱟ, ᱵᱟᱭᱤᱠ ᱠᱚ ᱠᱩᱢᱵᱽᱲᱩ ᱦᱩᱭᱩᱜ ᱠᱟᱱᱟ, ᱱᱟᱱᱟ ᱨᱚᱠᱚᱢ ᱠᱟᱛᱷᱟᱭ ᱢᱮᱱ ᱠᱮᱜᱼᱟ᱾ ᱢᱮᱛᱟᱭ ᱠᱟᱹᱱᱟᱹᱧ, ᱴᱷᱤᱠ ᱜᱮᱭᱟ, ᱟᱭ.ᱟᱭ.ᱥᱤ, ᱮᱥ.ᱯᱤ, ᱰᱤ.ᱮᱥ.ᱯᱤ ᱡᱟᱦᱟᱸ ᱜᱮ ᱢᱮᱱᱟᱜ ᱠᱚ ᱛᱟᱢᱟ, ᱟᱢ ᱯᱷᱳᱱ ᱟᱠᱚ ᱢᱮ, ᱚᱱᱟ ᱱᱤᱭᱮ ᱫᱚ ᱤᱧᱟᱹᱜ ᱠᱳᱱᱳ ᱥᱚᱢᱚᱥᱥᱟ ᱵᱟᱝ ᱠᱟᱱᱟ᱾ ᱟᱨ ᱟᱹᱞᱤᱧ ᱠᱤ ᱟᱨ ᱠᱩᱢᱵᱽᱲᱩ ᱥᱮ ᱰᱟᱠᱟᱛ ᱥᱮ ᱞᱩᱴᱮᱨᱟ ᱞᱮᱠᱟᱢ ᱧᱮᱞᱮᱫ ᱞᱤᱧᱟ? ᱡᱟᱭᱦᱳᱠ, ᱚᱱᱟ ᱠᱚ ᱠᱟᱛᱷᱟᱧ ᱢᱮᱛᱟ ᱫᱮᱭᱟ, ᱟᱡ ᱦᱚᱸ ᱵᱟᱨ ᱠᱟᱛᱷᱟᱭ ᱞᱟᱹᱭ ᱠᱮᱜᱼᱟ᱾ ᱟᱫᱚᱧ ᱢᱮᱛᱟᱭ ᱠᱟᱱᱟ, ᱟᱢ ᱡᱩᱫᱤ ᱞᱳᱠᱟᱞᱤᱴᱤ ᱦᱚᱲ ᱡᱩᱫᱤ ᱫᱚᱨᱠᱟᱨ ᱛᱟᱢ ᱞᱟᱹᱭ ᱢᱮ, ᱤᱧ ᱱᱚᱰᱮ ᱦᱚᱸᱠᱚ ᱪᱤᱱᱦᱟᱹᱣᱤᱧ ᱜᱮᱭᱟ, ᱞᱳᱠᱟᱞᱤᱴᱤ ᱦᱚᱲ ᱢᱮᱱᱟᱜ ᱠᱚᱛᱤᱧ ᱜᱮᱭᱟ, ᱤᱧ ᱦᱚᱸ ᱯᱷᱳᱱ ᱫᱟᱲᱮᱭᱟᱠᱚᱣᱟᱹᱧ, ᱦᱤᱡᱩᱜ ᱟᱠᱚ, ᱨᱚᱯᱚᱲ ᱟᱠᱚ ᱟᱢ ᱥᱟᱞᱟᱜ᱾ ᱵᱟᱝᱟ, ᱦᱚᱲᱟᱜ ᱠᱟᱛᱷᱟ ᱫᱚ ᱵᱟᱹᱧ ᱟᱸᱡᱚᱢᱟ, ᱟᱫᱷᱤᱠᱟᱨᱤᱠ ᱵᱷᱟᱵᱽᱛᱮ᱾ ᱟᱫᱚᱧ ᱢᱮᱱᱟ, ᱟᱫᱷᱤᱠᱟᱨᱤᱠ ᱮᱢ ᱦᱚᱦᱚ ᱠᱚ ᱠᱷᱟᱱ ᱢᱟ ᱟᱹᱰᱤ ᱱᱟᱯᱟᱭᱚᱜᱼᱟ, ᱪᱮᱫᱟᱜ ᱤᱱᱟᱹᱠᱷᱟᱱ ᱱᱚᱣᱟ ᱨᱮᱱᱟᱜ ᱨᱟᱡᱽ ᱦᱚᱸ ᱠᱷᱩᱞᱟᱹᱥᱟᱜᱼᱟ᱾ ᱛᱷᱟᱱᱟ ᱯᱨᱚᱵᱷᱟᱨᱤ ᱦᱚᱸᱧ ᱠᱩᱞᱤᱭᱮᱭᱟ, ᱡᱮᱦᱮᱛᱩ ᱯᱷᱩᱴᱮᱡᱽ ᱨᱮ ᱥᱳᱥᱟᱞ ᱢᱤᱰᱤᱭᱟ ᱛᱷᱨᱩ ᱛᱮᱜᱮ ᱡᱟᱦᱟᱸ ᱧᱟᱢᱚᱜ ᱠᱟᱱᱟ, ᱢᱤᱫᱴᱟᱝ ᱨᱚᱵᱤ ᱵᱟᱹᱵᱩ ᱡᱟᱦᱟᱸᱭ ᱢᱮᱱᱮᱫ ᱛᱟᱦᱮᱱ, ᱵᱨᱳ, ᱥᱟᱱᱛᱟᱞᱤ ᱵᱨᱳ ᱡᱟᱦᱟᱸᱭ ᱢᱮᱱᱮᱫ ᱛᱟᱦᱮᱱ ᱡᱮ ᱜᱟᱱ ᱫᱮᱠᱷᱟᱣ ᱪᱩ ᱢᱚᱛᱮ, ᱜᱟᱱ ᱫᱮᱠᱷᱟᱣ ᱪᱩ ᱢᱚᱛᱮ, ᱢᱤᱫᱴᱟᱝ ᱡᱤᱱᱤᱥ ᱵᱟᱭ ᱢᱮᱱᱮᱫ ᱛᱟᱦᱮᱱ, ᱟᱢ ᱯᱟᱵᱽᱞᱤᱠ ᱯᱞᱮᱥ ᱨᱮ ᱪᱮᱫ ᱞᱮᱠᱟᱨᱮ ᱢᱤᱫᱴᱟᱝ ᱯᱤᱥᱛᱚᱞ ᱫᱮᱠᱷᱟᱣ ᱠᱟᱛᱮ ᱦᱚᱲᱮᱢ ᱫᱷᱚᱢᱠᱟᱣᱮ ᱠᱟᱱᱟ, ᱚᱱᱟ ᱠᱚ ᱡᱤᱱᱤᱥ ᱟᱹᱰᱤ ᱠᱤᱪᱷᱩ ᱨᱟᱠᱟᱵ ᱠᱚᱜᱼᱟ ᱦᱩᱱᱟᱹᱝ᱾ ᱟᱨ ᱤᱧ ᱥᱟᱞᱟᱜ ᱡᱩᱫᱤ ᱠᱷᱟᱨᱟᱯᱮ ᱵᱮᱵᱚᱦᱟᱨ ᱠᱮ ᱠᱷᱟᱱ, ᱠᱤᱱᱛᱩ ᱵᱷᱤᱰᱤᱭᱳ ᱵᱮᱱᱟᱣ ᱨᱮᱱᱟᱜ ᱛᱟᱹᱨᱤᱠᱟ ᱠᱤᱱᱛᱩ ᱢᱟᱱᱮ ᱮᱴᱟᱜ ᱞᱮᱵᱮᱞ ᱛᱮ ᱦᱩᱱᱟᱹᱝ ᱤᱧ ᱠᱚᱨᱟᱣ ᱠᱮᱭᱟ᱾ ᱛᱚ ᱡᱟᱭᱦᱳᱠ, ᱜᱚᱢᱠᱮ ᱩᱱᱠᱤᱱ ᱦᱚᱸ ᱚᱱᱟ ᱚᱱᱛᱮ ᱵᱟᱹᱠᱤᱱ ᱪᱟᱞᱟᱣ ᱞᱮᱱᱟ, ᱢᱚᱴᱟᱢᱩᱴᱤ ᱵᱩᱡᱷᱟᱹᱣᱟᱫ ᱠᱤᱱ ᱠᱷᱟᱱ ᱞᱤᱧ ᱵᱩᱡᱷᱟᱹᱣ ᱮᱱᱟᱠᱤᱱ᱾ ᱤᱱᱟᱹ ᱯᱚᱨᱮ ᱚᱱᱮ ᱠᱤᱱᱛᱩ ᱥᱟᱱᱛᱟᱞᱤ ᱵᱨᱳᱣᱟᱜ ᱮᱱ ᱦᱤᱞᱳᱜᱟᱜ ᱡᱟᱦᱟᱸ ᱢᱤᱫᱴᱟᱝ ᱡᱟᱦᱟᱸ ᱠᱨᱮᱡᱽ, ᱢᱤᱫᱴᱟᱝ ᱨᱮᱥ ᱤᱫᱤ ᱠᱟᱛᱮ ᱢᱤᱫᱴᱟᱝ ᱞᱟᱹᱭᱮᱫ ᱛᱟᱦᱮᱱᱟᱭ ᱡᱮ, "ᱦᱤᱡᱩᱜ ᱢᱮ, ᱦᱤᱡᱩᱜ ᱢᱮ, ᱧᱮᱞ ᱢᱮ ᱱᱤᱭᱟᱹ ᱯᱚᱨᱮ ᱟᱢᱟᱜ ᱪᱮᱫ ᱦᱩᱭᱩᱜ ᱠᱟᱱᱟ᱾" ᱠᱤᱱᱛᱩ ᱱᱚᱣᱟ ᱯᱷᱩᱴᱮᱡᱽ, ᱱᱚᱣᱟ ᱟᱡᱟᱜ ᱵᱮᱵᱚᱦᱟᱨ, ᱟᱪᱟᱨ ᱵᱮᱵᱚᱦᱟᱨ ᱛᱮ ᱠᱤᱱᱛᱩ ᱮᱢᱯᱤ ᱜᱚᱢᱠᱮ ᱛᱟᱹᱠᱤᱱᱟᱜ ᱠᱮᱨᱤᱭᱟᱨ ᱨᱮ ᱠᱤᱱᱛᱩ ᱟᱹᱰᱤ ᱢᱟᱨᱟᱝ ᱮᱯᱷᱮᱠᱴ ᱧᱩᱨᱩᱜᱼᱟ᱾ ᱧᱮᱞᱟᱯᱮ ᱱᱚᱣᱟ ᱨᱮᱱᱟᱜ ᱮᱯᱷᱮᱠᱴ ᱠᱤᱱᱛᱩ ᱟᱹᱰᱤᱜᱟᱱ ᱧᱩᱨᱩᱜᱼᱟ᱾ ᱟᱨ ᱦᱚᱭᱛᱳ ᱵᱟᱭ ᱵᱷᱟᱹᱵᱤ ᱫᱟᱲᱮᱭᱟᱜ ᱛᱟᱦᱮᱱ ᱡᱮ ᱱᱩᱭ ᱜᱤᱫᱽᱨᱟᱹᱭ ᱱᱚᱝᱠᱟᱧᱟ᱾ ᱦᱚᱭᱛᱳ ᱪᱤᱞᱤ ᱦᱚᱸ ᱵᱟᱠᱚ ᱠᱷᱚᱡᱚᱜᱼᱟ ᱟᱭᱳᱼᱵᱟᱵᱟ ᱡᱮ ᱤᱧᱤᱡ ᱜᱤᱫᱽᱨᱟᱹ ᱢᱤᱫᱴᱟᱝ, ᱱᱤᱭᱟᱹ ᱢᱟᱲᱟᱝ ᱵᱚᱱ ᱧᱮᱞ ᱟᱠᱟᱫ ᱜᱮᱭᱟ ᱡᱮ ᱥᱟᱢᱟᱡᱤᱠ ᱠᱟᱨᱡᱚᱠᱚᱨᱛᱟ ᱤᱫᱤ ᱠᱟᱛᱮ ᱢᱤᱫᱴᱟᱝ ᱴᱤᱯᱯᱚᱱᱤ ᱨᱟᱠᱟᱵ ᱞᱮᱫᱟᱭ ᱥᱟᱱᱛᱟᱞᱤ ᱵᱨᱳ᱾ ᱩᱱ ᱥᱚᱢᱚᱭ ᱯᱨᱮᱥᱟᱱ ᱨᱮᱠᱤᱱ ᱛᱟᱦᱮᱸ ᱠᱟᱱᱟ᱾ ᱛᱟᱨᱯᱚᱨᱮ ᱱᱤᱭᱟᱹ ᱯᱚᱨᱮ ᱱᱚᱣᱟ ᱢᱤᱫᱴᱟᱝ ᱜᱷᱚᱴᱚᱱᱟ, ᱢᱤᱫᱴᱟᱝ ᱡᱮ ᱩᱱ ᱢᱟᱨᱟᱝ ᱮᱢᱯᱤ ᱥᱟᱞᱟᱜ ᱢᱤᱫᱴᱟᱝ ᱢᱟᱱᱮ ᱥᱟᱢᱱᱟ ᱥᱟᱢᱱᱤ, ᱯᱷᱮᱥ ᱴᱩ ᱯᱷᱮᱥ ᱢᱤᱫᱴᱟᱝ, ᱚᱱᱮ ᱡᱮ ᱢᱤᱫᱴᱟᱝ ᱡᱟᱦᱟᱸ ᱮᱱᱛᱷᱮᱱ ᱯᱷᱮᱥ ᱴᱩ ᱯᱷᱮᱥ ᱚᱱᱮ ᱡᱟᱦᱟᱸ ᱵᱚᱱ ᱢᱮᱛᱟᱜ ᱠᱟᱱᱟ ᱥᱟᱢᱱᱟ ᱥᱟᱢᱱᱤ ᱢᱤᱫᱴᱟᱝ ᱠᱟᱛᱷᱟ ᱞᱟᱹᱭ, ᱚᱱᱟ ᱦᱚᱸ ᱢᱤᱫᱴᱟᱝ ᱟᱹᱰᱤ ᱢᱤᱫᱴᱟᱝ ᱥᱟᱦᱟᱥ ᱢᱚᱱᱮᱨᱮ ᱛᱟᱦᱮᱱ ᱞᱮᱱᱟ, ᱛᱚᱵᱮ ᱮᱱᱟᱢ ᱠᱟᱹᱢᱤ ᱫᱟᱲᱮᱭᱟᱜᱼᱟ᱾ ᱱᱚᱜᱼᱚᱭ ᱡᱮ ᱟᱭᱳᱼᱵᱟᱵᱟ ᱵᱟᱨ ᱵᱟᱨ ᱯᱨᱮᱥᱟᱨ ᱠᱤᱱ ᱧᱩᱨᱩᱜ ᱠᱟᱱᱟ, ᱦᱚᱭᱛᱳ ᱯᱷᱮᱢᱤᱞᱤ ᱥᱮᱱᱛᱮ ᱦᱚᱭᱛᱳ ᱫᱟᱵᱟᱣ ᱨᱮᱱᱟᱜ ᱯᱟᱞᱮ ᱠᱚ ᱪᱮᱥᱴᱟ ᱟᱠᱟᱫᱼᱟ ᱮᱢᱯᱤ ᱜᱚᱢᱠᱮ ᱛᱚᱨᱚᱯ ᱠᱷᱚᱱ᱾ ᱚᱱᱟᱛᱮ ᱯᱟᱞᱮ ᱦᱚᱭᱛᱳ ᱱᱚᱣᱟ ᱤᱫᱤ ᱠᱟᱛᱮ ᱥᱟᱱᱛᱟᱞᱤ ᱵᱨᱳ ᱵᱟᱭ ᱨᱚᱲ ᱞᱮᱜᱼᱟ᱾ ᱠᱤᱱᱛᱩ ᱛᱤᱥᱚᱜ ᱨᱤᱯᱳᱨᱴᱤᱝ ᱪᱟᱞᱟᱣ ᱦᱩᱭ ᱞᱮᱱ ᱛᱟᱦᱮᱸᱱ ᱚᱱᱟ ᱜᱨᱟᱣᱩᱱᱰ ᱨᱮ, ᱮᱱ ᱦᱤᱞᱳᱜ ᱠᱤᱱᱛᱩ ᱟᱹᱞᱤᱧ ᱡᱚᱠᱷᱚᱱ ᱞᱤᱧ ᱨᱩᱣᱟᱹᱲ ᱠᱟᱱᱟ, ᱤᱱ ᱥᱚᱢᱚᱭ ᱥᱟᱱᱛᱟᱞᱤ ᱵᱨᱳ ᱟᱡ ᱵᱟᱵᱟᱭ ᱮᱱᱴᱨᱤ ᱠᱮᱜᱼᱟ ᱚᱱᱟ ᱯᱟᱨᱴᱤ ᱚᱯᱷᱤᱥ ᱨᱮ᱾ ᱦᱚᱭᱛᱳ ᱯᱟᱨᱴᱤ ᱚᱯᱷᱤᱥ ᱨᱮ ᱱᱚᱣᱟ ᱵᱤᱥᱚᱭ ᱛᱮ ᱜᱟᱞᱢᱟᱨᱟᱣ ᱠᱟᱛᱮ ᱦᱚᱭᱛᱳ ᱠᱚ ᱥᱚᱨᱴ ᱟᱣᱩᱴ ᱮᱜᱼᱟ ᱱᱟᱦᱟᱜ, ᱡᱚᱛᱚ ᱴᱩᱠᱩ ᱞᱤᱧ ᱟᱭᱰᱤᱭᱟ ᱠᱮᱜᱼᱟ᱾ ᱡᱮᱦᱮᱛᱩ ᱱᱚᱣᱟ ᱵᱤᱥᱚᱭ ᱛᱮ ᱵᱟᱝ ᱜᱟᱞᱢᱟᱨᱟᱣ ᱥᱟᱱᱟᱭᱮᱫ ᱠᱚᱣᱟ, ᱚᱱᱟ ᱤᱫᱤ ᱠᱟᱛᱮ ᱟᱹᱞᱤᱧ ᱦᱚᱸ ᱩᱱᱟᱹᱝ ᱵᱚᱦᱚᱜ ᱵᱟᱹᱞᱤᱧ ᱠᱷᱟᱲᱟᱣ ᱞᱮᱜᱼᱟ᱾ ᱟᱨ ᱱᱚᱜᱼᱚᱭ ᱡᱮ ᱤᱱᱟᱹ ᱯᱚᱨᱮ ᱩᱱᱤ ᱮᱱᱛᱷᱮᱱ ᱥᱟᱱᱛᱟᱞᱤ ᱵᱨᱳ ᱡᱟᱦᱟᱸ ᱞᱮᱠᱟᱭ ᱢᱮᱱᱮᱫ ᱛᱟᱦᱮᱱ, ᱟᱢ ᱵᱟᱢ ᱥᱟᱴᱟᱯ ᱠᱟᱱᱟ, ᱦᱚᱲ ᱪᱮᱫ ᱮᱢ ᱮᱢᱟ ᱠᱚᱣᱟ, ᱧᱩ ᱠᱟᱜ ᱟᱢ, ᱡᱤᱱᱤᱥᱴᱟ ᱱᱚᱜᱼᱚᱭ ᱡᱮ ᱱᱚᱣᱟ ᱠᱚ ᱠᱟᱛᱷᱟ ᱨᱮᱜᱮ ᱢᱟᱱᱮ ᱟᱹᱰᱤᱜᱟᱱ ᱠᱤᱪᱷᱩ ᱢᱤᱫᱴᱟᱝ ᱩᱠᱩ ᱢᱮᱱᱟᱜᱼᱟ᱾ ᱛᱚ ᱠᱤᱱᱛᱩ ᱠᱮᱢᱨᱟ ᱥᱟᱢᱟᱝ ᱨᱮ ᱟᱹᱞᱤᱧ ᱨᱮᱠᱚᱨᱰᱤᱝ ᱢᱟᱲᱟᱝ ᱨᱮ ᱚᱸᱰᱮ ᱯᱷᱤᱞᱰ ᱨᱮ ᱚᱱᱟ ᱡᱟᱦᱟᱸ ᱵᱷᱤᱰᱤᱭᱳ ᱟᱲᱟᱜ ᱦᱩᱭ ᱠᱟᱱᱟ ᱱᱤᱭᱟᱹ ᱢᱟᱲᱟᱝ, ᱚᱱᱟ ᱵᱷᱤᱰᱤᱭᱳ ᱵᱮᱱᱟᱣ ᱢᱟᱲᱟᱝ ᱨᱮ ᱠᱤᱱᱛᱩ ᱚᱸᱰᱮ ᱟᱫᱷᱟ ᱜᱷᱚᱱᱴᱟ ᱠᱤᱱᱛᱩ ᱟᱹᱞᱤᱧ ᱚᱱᱟ ᱮᱨᱤᱭᱟ ᱨᱮᱱ ᱦᱚᱲ ᱥᱟᱞᱟᱜ ᱜᱟᱞᱢᱟᱨᱟᱣ ᱠᱟᱱᱟᱞᱤᱧ᱾ ᱠᱮᱢᱨᱟ ᱥᱟᱢᱟᱝ ᱨᱮ ᱦᱚᱭᱛᱳ ᱵᱟᱠᱚ ᱨᱚᱲ ᱟᱠᱟᱫᱼᱟ, ᱠᱤᱱᱛᱩ ᱚᱯᱷ ᱠᱮᱢᱨᱟ ᱨᱮ ᱟᱹᱰᱤᱜᱟᱱ ᱜᱮ ᱢᱟᱱᱮ ᱞᱚᱠᱷᱢᱚᱱ ᱴᱩᱰᱩᱣᱟᱜ ᱠᱷᱤᱞᱟᱯ ᱨᱮ ᱠᱚ ᱨᱚᱲ ᱠᱮᱜᱼᱟ ᱦᱚᱲ, ᱡᱮ ᱱᱩᱭ ᱱᱚᱝᱠᱟ ᱚᱱᱠᱟ ᱵᱮᱣᱦᱟᱨ ᱛᱟᱭ ᱢᱮᱱᱛᱮ ᱯᱟᱵᱽᱞᱤᱠ ᱥᱟᱞᱟᱜ᱾ ᱛᱚ ᱚᱱᱛᱮ ᱫᱚ ᱦᱟᱸᱜ ᱡᱮᱦᱮᱛᱩ ᱠᱮᱢᱨᱟ ᱥᱟᱢᱟᱝ ᱨᱮ ᱵᱟᱠᱚ ᱨᱚᱲ ᱟᱠᱟᱫᱼᱟ, ᱚᱱᱛᱮ ᱫᱚ ᱦᱟᱸᱜ ᱵᱟᱹᱧ ᱢᱮᱱᱮᱜᱼᱟ᱾ ᱛᱚ ᱟᱹᱞᱤᱧ ᱜᱚᱢᱠᱮ ᱥᱟᱞᱟᱜ ᱦᱚᱸ ᱢᱤᱥᱵᱤᱦᱮᱵᱽ ᱵᱟᱹᱞᱤᱧ ᱠᱚᱨᱟᱣ ᱟᱠᱟᱫᱼᱟ, ᱚᱱᱟ ᱮᱨᱤᱭᱟ ᱨᱮᱱ ᱦᱚᱲ ᱥᱟᱞᱟᱜ ᱦᱚᱸ ᱢᱤᱥᱵᱤᱦᱮᱵᱽ ᱵᱟᱹᱞᱤᱧ ᱠᱚᱨᱟᱣ ᱟᱠᱟᱫᱼᱟ᱾ ᱟᱹᱰᱤ ᱵᱷᱚᱫᱨᱚᱛᱟ ᱥᱟᱞᱟᱜ, ᱟᱹᱰᱤ ᱱᱟᱯᱟᱭ ᱛᱮ ᱡᱚᱛᱚ ᱦᱚᱲ ᱥᱟᱞᱟᱜ ᱜᱟᱞᱢᱟᱨᱟᱣ ᱦᱩᱭ ᱠᱟᱱᱟ᱾ ᱟᱨ ᱱᱚᱣᱟ ᱢᱤᱫᱴᱟᱝ ᱟᱹᱰᱤ ᱢᱟᱨᱟᱝ ᱪᱮᱞᱮᱧᱡᱽ ᱠᱟᱱᱟ ᱥᱟᱱᱛᱟᱞᱤ ᱵᱨᱳᱣᱟᱜ ᱞᱟᱭᱤᱯᱷ ᱨᱮ᱾ ᱱᱤᱭᱟᱹ ᱯᱚᱨᱮ ᱡᱩᱫᱤ ᱱᱟᱦᱟᱜ ᱱᱚᱰᱮ ᱵᱚᱥ ᱮᱱᱟᱭ ᱥᱮ ᱫᱚᱢᱟᱣ ᱮᱱᱟᱭ, ᱥᱮ ᱚᱸᱰᱮ ᱡᱩᱫᱤ ᱥᱟᱨᱮᱱᱰᱟᱨ ᱠᱮᱜᱼᱟᱭ ᱥᱟᱱᱛᱟᱞᱤ ᱵᱨᱳ, ᱮᱱᱠᱷᱟᱱ ᱱᱤᱭᱟᱹ ᱯᱚᱨᱮ ᱫᱚ ᱱᱟᱦᱟᱜ ᱟᱫᱚ ᱟᱡ ᱟᱨᱦᱚᱸ ᱵᱤᱥᱛᱤ ᱡᱟᱦᱟᱸ ᱛᱤᱱᱟᱹᱜ ᱱᱤᱛᱚᱜ ᱠᱚ ᱫᱟᱵᱟᱣ ᱠᱟᱱᱟ ᱱᱟᱦᱟᱜ, ᱤᱱᱟᱹ ᱯᱚᱨᱮ ᱟᱨᱦᱚᱸ ᱵᱤᱥᱛᱤ ᱱᱟᱦᱟᱜ ᱠᱚ ᱫᱟᱵᱟᱣ ᱨᱮᱱᱟᱜ ᱠᱚ ᱪᱮᱥᱴᱟᱭᱟ᱾ ᱠᱤᱱᱛᱩ ᱡᱩᱫᱤ ᱱᱟᱦᱟᱜ ᱱᱚᱰᱮ ᱮᱱᱛᱮ ᱱᱟᱦᱟᱜ ᱟᱥᱟᱜ ᱠᱟᱹᱱᱟᱹᱧ ᱚᱱᱟ ᱢᱤᱴᱤᱝ ᱨᱮᱫᱚ, ᱯᱟᱨᱴᱤ ᱚᱯᱷᱤᱥ ᱨᱮᱫᱚ ᱱᱟᱦᱟᱜ ᱯᱟᱞᱮ ᱥᱟᱱᱛᱟᱞᱤ ᱵᱨᱳ ᱫᱚ ᱱᱟᱦᱟᱜ ᱵᱟᱭ ᱦᱤᱡᱩᱜᱼᱟ᱾ ᱪᱮᱫᱟᱜ ᱥᱮ ᱟᱡ ᱵᱟᱵᱟᱭ ᱦᱮᱡ ᱟᱠᱟᱱᱟ, ᱟᱹᱠᱤᱱ ᱛᱮᱜᱮ ᱱᱟᱦᱟᱜ ᱠᱤᱱ ᱜᱟᱞᱢᱟᱨᱟᱣᱟ᱾ ᱩᱱᱤ ᱚᱱᱠᱟᱱ ᱦᱤᱡᱩᱜ ᱜᱤᱫᱽᱨᱟᱹ ᱱᱟᱦᱟᱜ ᱵᱟᱝ ᱞᱮᱠᱟᱧ ᱵᱩᱡᱷᱟᱹᱣᱮᱫᱼᱟ, ᱡᱮᱦᱮᱛᱩ ᱡᱤᱫ ᱵᱷᱮᱜᱟᱨ ᱜᱮᱛᱟᱭᱟ᱾ ᱪᱮᱫᱟᱜ ᱱᱤᱭᱟᱹ ᱢᱟᱲᱟᱝ ᱦᱚᱸ ᱜᱷᱚᱴᱚᱱᱟ ᱜᱷᱚᱴᱟᱣ ᱞᱮᱱᱟ, ᱜᱟᱞᱢᱟᱨᱟᱣ ᱠᱚ ᱦᱚᱦᱚ ᱞᱮᱫ ᱜᱮᱭᱟ ᱥᱟᱢᱟᱡᱤᱠ ᱨᱩᱯ ᱛᱮ, ᱚᱸᱰᱮ ᱦᱚᱸ ᱵᱟᱭ ᱪᱟᱞᱟᱣ ᱞᱮᱱ ᱛᱟᱦᱮᱸᱫ᱾ ᱦᱚᱭᱛᱳ ᱯᱟᱞᱮ ᱟᱡᱟᱜ ᱡᱟᱦᱟᱸ ᱰᱤᱥᱤᱡᱚᱱ, ᱚᱱᱟ ᱨᱮᱜᱮ ᱱᱟᱦᱟᱜ ᱮ ᱛᱟᱦᱮᱱᱟ᱾ ᱟᱨ ᱱᱤᱛ ᱦᱟᱹᱵᱤᱡ ᱱᱟᱦᱟᱜ ᱵᱷᱤᱰᱤᱭᱳ ᱟᱹᱣᱨᱤ ᱟᱹᱜᱩᱭᱟᱭ᱾ ᱛᱚ ᱚᱱᱮᱜᱤᱧ ᱢᱮᱱᱮᱫ, ᱱᱚᱣᱟ ᱡᱮ ᱢᱤᱫᱴᱟᱝ ᱠᱷᱩᱞᱟ ᱢᱤᱫᱴᱟᱝ ᱪᱮᱞᱮᱧᱡᱽ, ᱳᱯᱮᱱ ᱪᱮᱞᱮᱧᱡᱽ ᱢᱤᱫᱴᱟᱝ ᱯᱟᱵᱽᱞᱤᱠ ᱥᱟᱢᱟᱝ ᱨᱮ, ᱚᱱᱟ ᱦᱚᱸ ᱫᱤᱱ ᱫᱟᱦᱟᱲᱮ ᱮᱠᱫᱚᱢ, ᱢᱟᱱᱮ ᱥᱤᱧ ᱪᱟᱸᱫᱚ, ᱵᱟᱠᱚ ᱢᱮᱱᱟ, ᱥᱤᱧ ᱪᱟᱸᱫᱚ ᱛᱟᱦᱮᱱ ᱚᱠᱛᱚ ᱨᱮ ᱢᱤᱫᱴᱟᱝ ᱠᱷᱩᱞᱟ ᱪᱮᱞᱮᱧᱡᱽ, ᱩᱱᱟᱹᱝ ᱢᱤᱫᱴᱟᱝ ᱵᱟᱨᱤᱥᱴ ᱞᱤᱰᱟᱨ ᱠᱟᱱᱟᱭ, ᱱᱮᱛᱟ ᱠᱟᱱᱟᱭ, ᱩᱱᱤ ᱵᱤᱨᱩᱫᱽ ᱨᱮ ᱠᱟᱛᱷᱟ ᱨᱚᱲ ᱢᱤᱫᱴᱟᱝ ᱥᱚᱦᱚᱡ ᱠᱟᱛᱷᱟ ᱫᱚ ᱵᱟᱝ ᱠᱟᱱᱟ᱾ ᱛᱚ ᱵᱩᱡᱷᱟᱹᱣ ᱫᱟᱲᱮᱭᱟᱜ ᱠᱟᱱ ᱜᱮᱭᱟ ᱵᱚᱱ ᱡᱚᱛᱚ ᱜᱮ᱾ ᱟᱨ ᱱᱩᱠᱤᱱ ᱱᱟᱦᱟᱜ, ᱱᱩᱠᱤᱱ ᱵᱷᱤᱛᱨᱤ ᱨᱮ ᱪᱮᱫ ᱠᱷᱟᱹᱛᱤᱨ ᱟᱹᱠᱤᱱ ᱱᱟᱦᱟᱜ ᱨᱟᱡᱽ ᱵᱟᱹᱠᱤᱱ ᱠᱷᱩᱞᱟᱹᱭᱮᱜᱼᱟ, ᱚᱱᱟ ᱢᱟ ᱱᱟᱦᱟᱜ ᱱᱤᱛ ᱦᱟᱹᱵᱤᱡ ᱱᱟᱦᱟᱜ ᱟᱹᱣᱨᱤ ᱵᱚᱱ ᱢᱮᱱᱟ᱾ ᱵᱟᱱᱟ ᱦᱚᱲ ᱜᱮ ᱯᱟᱞᱮ ᱢᱮᱱᱟᱜ ᱠᱤᱱᱟ ᱦᱟᱹᱯᱤᱫ ᱨᱮ, ᱡᱮ ᱦᱟᱯᱮ ᱥᱮ ᱪᱮᱫ ᱪᱤᱠᱟᱹᱜ ᱠᱟᱱᱟ, ᱪᱮᱫ ᱦᱩᱭᱩᱜ ᱠᱟᱱᱟ, ᱧᱮᱞ ᱦᱩᱭ ᱞᱮᱱ ᱜᱮ, ᱤᱱᱟᱹ ᱯᱚᱨᱮ ᱚᱱᱠᱟ ᱵᱮᱵᱚᱥᱛᱷᱟ ᱤᱫᱤ ᱦᱩᱭᱩᱜᱼᱟ᱾ ᱛᱚ ᱱᱚᱜᱼᱚᱭ ᱡᱮ ᱮᱢᱯᱤ ᱜᱚᱢᱠᱮ ᱢᱤᱫᱴᱟᱝ ᱵᱮᱣᱦᱟᱨ ᱡᱟᱦᱟᱸ ᱛᱟᱭ, ᱟᱹᱞᱤᱧ ᱥᱟᱞᱟᱜ ᱦᱚᱸ ᱠᱷᱩᱵ ᱮᱠᱴᱟ ᱵᱮᱥ ᱫᱚ ᱵᱟᱭ ᱵᱮᱣᱦᱟᱨᱮᱫ ᱛᱟᱦᱮᱸᱫ᱾ ᱦᱚᱭᱛᱳ ᱵᱷᱟᱹᱵᱤᱭᱮᱫ ᱛᱟᱦᱮᱱᱟᱭ ᱱᱩᱠᱤᱱ ᱜᱤᱫᱽᱨᱟᱹᱧ ᱫᱷᱚᱢᱠᱟᱣ ᱠᱤᱱᱟ, ᱮᱸᱰᱮᱠᱷᱟᱱ ᱱᱚᱣᱟ ᱤᱫᱤ ᱠᱟᱛᱮ ᱵᱷᱤᱰᱤᱭᱳ ᱵᱟᱹᱠᱤᱱ ᱵᱮᱱᱟᱣᱟ᱾ ᱟᱨ ᱢᱤᱫᱴᱟᱝ ᱠᱟᱛᱷᱟᱭ ᱢᱮᱱᱮᱫ ᱛᱟᱦᱮᱸᱫ ᱡᱮ ᱤᱧ ᱫᱤᱞᱞᱤ ᱯᱟᱨᱞᱟᱢᱮᱱᱴ ᱦᱟᱹᱵᱤᱡ ᱤᱧ ᱥᱮᱱ ᱟᱠᱟᱱᱟ, ᱱᱮᱥᱱᱟᱞ ᱢᱤᱰᱤᱭᱟ ᱤᱧᱟᱹᱜ ᱱᱤᱭᱩᱡᱽ ᱠᱚ ᱠᱟᱵᱷᱟᱨ ᱟᱠᱟᱫᱼᱟ᱾ ᱟᱨ ᱱᱚᱣᱟ ᱜᱷᱚᱴᱚᱱᱟ ᱤᱫᱤ ᱠᱟᱛᱮ ᱱᱤᱛ ᱦᱟᱹᱵᱤᱡ ᱳᱰᱤᱥᱟ ᱨᱤᱱ ᱡᱟᱦᱟᱸ ᱛᱤᱱᱟᱹᱜ ᱨᱤᱯᱳᱨᱴᱟᱨ ᱢᱮᱱᱟᱜ ᱠᱚᱣᱟ, ᱱᱤᱛ ᱦᱟᱹᱵᱤᱡ ᱵᱷᱤᱰᱤᱭᱳ ᱟᱹᱣᱨᱤ ᱠᱚ ᱵᱮᱱᱟᱣᱟ᱾ ᱵᱟᱹᱵᱩ, ᱟᱢ ᱪᱮᱫ ᱞᱮᱠᱟᱨᱮᱢ ᱱᱚᱰᱮᱢ ᱦᱮᱡ ᱟᱠᱟᱱ ᱛᱮ ᱱᱚᱣᱟ ᱨᱤᱯᱳᱨᱴᱤᱝ ᱞᱟᱹᱜᱤᱫ? ᱢᱟᱱᱮ ᱱᱩᱱ ᱢᱟᱨᱟᱝ ᱠᱟᱛᱷᱟᱭ ᱢᱮᱛᱟ ᱫᱤᱧᱟ᱾ ᱢᱟᱱᱮ ᱵᱩᱡᱷᱟᱹᱣ ᱫᱟᱲᱮᱭᱟᱜ ᱠᱟᱱᱟ ᱯᱮ, ᱠᱤᱱᱛᱩ ᱟᱵᱚ ᱢᱟ ᱱᱟᱦᱟᱜ ᱵᱚᱛᱚᱨᱚᱜ ᱜᱤᱫᱽᱨᱟᱹ ᱵᱚᱱ ᱵᱟᱝ ᱠᱟᱱᱟ, ᱡᱟᱦᱟᱸ ᱛᱤᱱᱟᱹᱜ ᱨᱮᱦᱚᱸ᱾ ᱛᱚ ᱱᱤᱡᱮᱨᱟᱜ ᱛᱟᱹᱨᱤᱠᱟᱛᱮ ᱚᱸᱰᱮ ᱟᱯᱱᱟᱨ ᱞᱮᱠᱟᱛᱮ ᱵᱷᱤᱰᱤᱭᱳ ᱵᱮᱱᱟᱣ ᱠᱟᱛᱮ ᱦᱮᱡ ᱦᱩᱭ ᱠᱟᱱᱟ᱾ ᱤᱱᱟᱹ ᱯᱚᱨᱮ ᱱᱚᱜᱼᱚᱭ ᱱᱟᱦᱟᱜ ᱚᱱᱟ ᱵᱤᱥᱚᱭ ᱡᱮᱦᱮᱛᱩ ᱵᱟᱭ ᱮᱢ ᱞᱮᱜᱼᱟ, ᱮᱴᱟᱜ ᱵᱤᱥᱚᱭ ᱛᱮ ᱚᱸᱰᱮ ᱯᱟᱨᱴᱤ ᱚᱯᱷᱤᱥ ᱡᱚᱠᱷᱚᱱᱮ ᱦᱚᱦᱚᱣᱟᱫ ᱞᱤᱧᱟ, ᱤᱱᱟᱹ ᱯᱚᱨᱮ ᱮᱴᱟᱜ ᱵᱤᱥᱚᱭ ᱛᱮ ᱱᱚᱜᱼᱚᱭ ᱡᱮ ᱟᱵᱚ ᱵᱟᱨᱤᱯᱟᱫᱟ ᱨᱮ ᱡᱟᱦᱟᱸ ᱮᱱᱛᱷᱮᱱ ᱪᱷᱟᱹᱛᱤᱠ ᱠᱚ ᱟᱵᱚᱱᱟᱜ ᱡᱟᱦᱟᱸ ᱡᱟᱝ ᱵᱟᱦᱟ ᱛᱩᱯᱩᱱᱟᱹᱭ ᱜᱷᱟᱴ ᱨᱮ ᱡᱟᱦᱟᱱᱟᱜ ᱦᱟᱹᱬᱩ ᱢᱩᱨᱛᱤ ᱠᱚ ᱛᱷᱟᱯᱚᱱ ᱟᱠᱟᱫᱮᱭᱟ, ᱚᱱᱟ ᱤᱫᱤ ᱠᱟᱛᱮ ᱜᱟᱞᱢᱟᱨᱟᱣ ᱦᱩᱭᱱᱟ᱾ ᱛᱚ ᱚᱱᱟ ᱤᱫᱤ ᱠᱟᱛᱮ ᱱᱟᱦᱟᱜ ᱪᱮᱫ ᱮ ᱢᱮᱱ ᱟᱠᱟᱫᱼᱟ, ᱚᱱᱟ ᱫᱚ ᱱᱟᱦᱟᱜ ᱜᱟᱯᱟ ᱵᱷᱤᱰᱤᱭᱳ ᱨᱮᱯᱮ ᱧᱮᱞ ᱫᱟᱲᱮᱭᱟᱜᱼᱟ, ᱮᱢᱯᱤ ᱜᱚᱢᱠᱮ ᱪᱮᱫ ᱮ ᱢᱮᱱ ᱟᱠᱟᱫᱼᱟ᱾ ᱛᱚ ᱱᱩᱠᱤᱱᱟᱜ ᱡᱟᱦᱟᱸ ᱱᱤᱛᱚᱜ ᱠᱚᱱᱴᱨᱳᱵᱷᱟᱨᱥᱤ ᱨᱟᱠᱟᱵ ᱠᱟᱱᱟ, ᱛᱚ ᱱᱚᱣᱟ ᱤᱫᱤ ᱠᱟᱛᱮ ᱟᱯᱮᱭᱟᱜ ᱨᱟᱭ ᱪᱮᱫ? ᱠᱚᱢᱮᱱᱴ ᱨᱮ ᱱᱤᱦᱟᱹᱛ ᱯᱮ ᱞᱟᱹᱭᱟ᱾ ᱛᱚ ᱵᱷᱤᱰᱤᱭᱳ ᱢᱩᱪᱟᱹᱫ ᱢᱟᱲᱟᱝ ᱨᱮ ᱱᱤᱭᱟᱹᱜᱤᱧ ᱢᱮᱱᱟ, ᱡᱟᱦᱟᱸᱭ ᱜᱮ ᱡᱟᱦᱟᱸ ᱠᱷᱚᱱ ᱵᱷᱤᱰᱤᱭᱳ ᱜᱮᱯᱮ ᱧᱮᱞᱮᱫ, ᱴᱷᱤᱠ ᱱᱚᱝᱠᱟ ᱜᱮ ᱡᱟᱦᱟᱸ ᱨᱮᱜᱮ ᱚᱵᱤᱪᱟᱨ ᱦᱩᱭᱩᱜᱼᱟ ᱥᱮ ᱚᱱᱱᱟᱭ ᱦᱩᱭᱩᱜᱼᱟ, ᱚᱱᱟ ᱵᱤᱨᱩᱫᱽ ᱨᱮ ᱨᱚᱲ ᱛᱟᱵᱚᱱ ᱯᱮ, ᱚᱱᱟ ᱵᱤᱨᱩᱫᱽ ᱨᱮ ᱜᱟᱨᱡᱟᱜ ᱯᱮ᱾ ᱛᱚᱵᱮᱭᱮᱱᱟ ᱵᱟᱹᱭ ᱵᱟᱹᱭᱛᱮ ᱡᱟᱦᱟᱸ ᱛᱤᱱ ᱢᱟᱨᱟᱝ ᱜᱷᱚᱴᱚᱱᱟ ᱜᱷᱟᱴᱟᱣ ᱠᱚᱜᱼᱟ ᱦᱩᱱᱟᱹᱝ, ᱚᱱᱟ ᱠᱷᱚᱱ ᱠᱚᱢ ᱜᱷᱚᱴᱚᱱᱟ ᱜᱷᱟᱴᱟᱜᱼᱟ᱾ ᱟᱨ ᱛᱚᱵᱮᱭᱮᱱᱟ ᱡᱟᱦᱟᱸ ᱯᱟᱨᱴᱤ ᱨᱤᱱᱤᱡ ᱱᱮᱛᱟ ᱜᱮ ᱚᱱᱠᱟ ᱜᱮ ᱥᱟᱵᱟᱠ ᱥᱮᱬᱟ ᱟᱠᱚ ᱛᱟᱵᱚᱱ ᱯᱮ, ᱛᱚᱵᱮᱭᱮᱱᱟ ᱟᱵᱚᱱᱟᱜ ᱥᱚᱢᱟᱡᱽ ᱢᱟᱲᱟᱝ ᱟᱵᱚᱱ ᱵᱚᱱ ᱢᱟᱲᱟᱝ ᱫᱟᱲᱮᱭᱟᱜᱼᱟ᱾ ᱟᱨ ᱡᱟᱦᱟᱸᱭ ᱠᱚ ᱠᱷᱟᱹᱞᱤ ᱜᱷᱚᱱᱴᱟ ᱜᱷᱚᱱᱴᱟ ᱨᱤᱞᱥ ᱟᱨ ᱪᱷᱟᱯᱨᱤ ᱵᱷᱤᱰᱤᱭᱳ ᱧᱮᱞ ᱠᱟᱛᱮ ᱴᱟᱭᱤᱢ ᱵᱚᱱ ᱳᱭᱮᱥᱴ ᱮᱜᱼᱟ, ᱚᱱᱟ ᱠᱚ ᱵᱟᱹᱜᱤ ᱠᱟᱛᱮ ᱱᱚᱞᱮᱡᱮᱵᱚᱞ ᱵᱷᱤᱰᱤᱭᱳ ᱵᱚᱱ ᱧᱮᱞ ᱢᱟ, ᱚᱱᱟ ᱥᱟᱶᱛᱮ ᱵᱚᱱ ᱚᱞᱚᱜ ᱢᱟ, ᱯᱟᱲᱦᱟᱜ ᱢᱟ᱾ ᱟᱨ ᱠᱷᱟᱥ ᱠᱟᱨᱛᱮ ᱥᱚᱝᱵᱤᱫᱷᱟᱱ ᱵᱚᱱ ᱯᱟᱲᱦᱟᱣ ᱢᱟ, ᱟᱵᱚᱱᱟᱜ ᱦᱚᱠ ᱟᱹᱭᱫᱟᱹᱨ ᱵᱚᱱ ᱵᱟᱲᱟᱭ ᱢᱟ, ᱟᱵᱚ ᱟᱹᱫᱤᱵᱟᱹᱥᱤ ᱠᱚᱣᱟᱜ ᱦᱚᱠ ᱟᱹᱭᱫᱟᱹᱨ ᱪᱮᱫ ᱠᱟᱱᱟ ᱚᱱᱟ ᱵᱚᱱ ᱵᱟᱲᱟᱭ ᱢᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ, ᱧᱟᱯᱟᱢ ᱟᱵᱚᱱ ᱱᱮᱠᱥᱴ ᱵᱷᱤᱰᱤᱭᱳ ᱨᱮ᱾